ᱦᱟᱭ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱡᱷᱚᱛᱚ ᱜᱮ ᱥᱟᱹᱜᱩᱱ ᱡᱚᱦᱟᱨ᱾ ᱴᱮᱠᱱᱤᱠᱮᱞ ᱯᱟᱦᱴᱟ ᱥᱮᱱ ᱠᱷᱚᱱ ᱤᱧ ᱜᱮ ᱥᱩᱱᱤᱞ ᱢᱩᱨᱢᱩ, ᱧᱮᱞᱮᱫ ᱛᱤᱧᱟᱹ ᱯᱮ ᱟᱵᱟᱨ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱜᱟᱛᱮ ᱠᱚ, ᱵᱮᱥ ᱠᱚᱭᱮᱠ ᱫᱤᱱ ᱢᱟᱲᱟᱝ ᱠᱷᱚᱱ ᱜᱮ ᱠᱨᱳᱢ ᱵᱨᱟᱣᱡᱟᱨ ᱨᱮ ᱤᱭᱩᱴᱩᱵ ᱥᱴᱩᱰᱤᱭᱳ ᱵᱷᱟᱨᱥᱚᱱ ᱞᱟᱲᱟ ᱞᱮᱠᱷᱟᱱ ᱜᱮ, ᱢᱟᱱᱮ ᱡᱟᱦᱟᱸᱴᱟᱜ ᱦᱮᱱᱟᱜ ᱫᱚ ᱤᱭᱩᱴᱩᱵ ᱪᱮᱱᱮᱞ ᱨᱮᱱᱟᱜ ᱰᱮᱥᱵᱳᱨᱰ, ᱚᱱᱟ ᱞᱟᱲᱟ ᱞᱮᱠᱷᱟᱱ ᱜᱮ ᱰᱟᱭᱨᱮᱠᱴ ᱟᱵᱚᱣᱟᱜ YT studio app ᱨᱮ ᱤᱫᱤᱭᱮᱫ ᱵᱚᱱᱟ ᱠᱚ, ᱛᱚ ᱵᱟᱝ ᱞᱟᱲᱟᱜ ᱠᱟᱱᱟ᱾ ᱚᱱᱟᱜᱮ ᱪᱮᱫ ᱞᱮᱠᱟ ᱠᱟᱛᱮ ᱞᱟᱲᱟᱭᱟᱵᱚ, ᱤᱱᱟᱹᱜᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ, ᱥᱴᱮᱯ ᱴᱩ ᱥᱴᱮᱯ ᱤᱧ ᱫᱮᱠᱷᱟᱣ ᱟᱯᱮᱭᱟ᱾ ᱡᱟᱦᱟᱸᱭ ᱡᱩᱫᱤ ᱯᱷᱚᱞᱳᱭᱮᱫ ᱛᱤᱧᱟᱹ ᱯᱮ, ᱱᱤᱥᱪᱚᱭ ᱵᱩᱡᱷᱟᱹᱣ ᱫᱟᱲᱮᱭᱟᱜᱼᱟ ᱯᱮ᱾ ᱛᱚ ᱪᱮᱫᱟᱜ ᱟᱫᱚ ᱫᱮᱨᱤ ᱛᱟᱦᱮᱱᱟ, ᱵᱷᱤᱰᱤᱭᱳ ᱥᱴᱟᱨᱴ ᱞᱮᱜᱮ ᱵᱚ᱾ ᱠᱨᱳᱢ ᱵᱨᱟᱣᱡᱟᱨ ᱨᱮ ᱦᱤᱡᱩᱜ ᱟᱯᱮ᱾ ᱠᱨᱳᱢ ᱵᱨᱟᱣᱡᱟᱨ ᱨᱮ ᱦᱮᱡ ᱠᱟᱛᱮ ᱡᱮᱨᱚᱠᱚᱢ ᱤᱭᱩᱴᱩᱵ ᱞᱟᱲᱟᱭ ᱜᱮᱭᱟ ᱯᱮ, ᱵᱟᱠᱷᱟᱱ ᱤᱭᱩᱴᱩᱵ ᱡᱮᱨᱚᱠᱚᱢ ᱥᱟᱨᱪ ᱜᱮᱭᱟ ᱯᱮ, ᱱᱚᱰᱮ ᱥᱟᱨᱪ ᱠᱟᱛᱮ ᱦᱤᱡᱩᱜ ᱟᱯᱮ, ᱰᱮᱥᱠᱴᱚᱯ ᱢᱳᱰ ᱚᱱ ᱜᱚᱫ ᱠᱟᱜ ᱯᱮ, ᱚᱱ ᱠᱟᱛᱮ ᱟᱫᱚ ᱞᱟᱲᱟ ᱜᱚᱫ ᱠᱟᱜ ᱯᱮ᱾ ᱞᱟᱲᱟ ᱠᱟᱛᱮ ᱡᱮᱨᱚᱠᱚᱢ ᱠᱚᱨᱟᱭ ᱜᱮᱭᱟ ᱯᱮ, ᱟᱯᱮ ᱱᱚᱝᱠᱟ ᱜᱮ ᱠᱚᱨᱟᱭ ᱯᱮ᱾ ᱱᱚᱰᱮ ᱤᱱᱴᱟᱨᱯᱷᱮᱥ ᱤᱭᱟᱹ ᱞᱮᱠᱷᱟᱱ ᱜᱮ, ᱧᱮᱞ ᱯᱮ, ᱱᱚᱰᱮ ᱡᱩᱫᱤ ᱟᱢ ᱴᱤᱯᱟᱹᱭᱟᱢ ᱤᱭᱩᱴᱩᱵ ᱥᱴᱩᱰᱤᱭᱳ ᱵᱷᱟᱨᱥᱚᱱ, ᱧᱮᱞ ᱯᱮ, ᱱᱚᱰᱮ ᱡᱩᱫᱤ ᱤᱧ ᱴᱤᱯᱟᱹᱭᱟᱹᱧ ᱤᱭᱩᱴᱩᱵ ᱥᱴᱩᱰᱤᱭᱳ ᱨᱮ, ᱚᱱᱮ ᱚᱱᱠᱟ ᱯᱩᱨᱟᱹ ᱤᱧ ᱰᱟᱭᱨᱮᱠᱴ YT studio app ᱨᱮ ᱤᱫᱤᱱᱟᱭ᱾ ᱛᱚ ᱚᱱᱮ ᱚᱱᱟ ᱮᱯ ᱨᱮ ᱡᱟᱥᱴ ᱤᱫᱤ ᱜᱚᱫ ᱠᱟᱱᱟᱭ᱾ ᱛᱚ ᱟᱯᱮ ᱪᱤᱠᱟᱹᱭᱟᱯᱮ, ᱚᱱᱮ ᱚᱱᱠᱟ ᱡᱚᱠᱷᱚᱱ ᱵᱟᱝ ᱦᱩᱭᱩᱜ ᱠᱟᱱ ᱛᱟᱯᱮᱭᱟ, ᱧᱮᱞ ᱯᱮ, your channel ᱢᱮᱱᱟᱜᱼᱟ ᱥᱮ, ᱚᱱᱟ your channel ᱨᱮ ᱴᱤᱯᱟᱹᱭᱟ ᱯᱮ, ᱴᱷᱤᱠ ᱜᱮᱭᱟ᱾ Your channel ᱨᱮ ᱴᱤᱯᱟᱹ ᱞᱮᱠᱷᱟᱱ ᱜᱮ ᱟᱯᱮ ᱱᱚᱰᱮ ᱟᱹᱜᱩ ᱯᱮᱭᱟᱭ ᱠᱟᱥᱴᱚᱢᱟᱭᱤᱡᱽ ᱪᱮᱱᱮᱞ᱾ ᱛᱚ ᱟᱯᱮ ᱱᱚᱰᱮ ᱦᱤᱡᱩᱜ ᱟᱯᱮ, ᱚᱱᱟ ᱠᱟᱥᱴᱚᱢᱟᱭᱤᱡᱽ ᱪᱮᱱᱮᱞ ᱨᱮ ᱦᱤᱡᱩᱜ ᱟᱯᱮ, ᱴᱷᱤᱠ ᱜᱮᱭᱟ᱾ ᱚᱱᱟ ᱠᱟᱥᱴᱚᱢᱟᱭᱤᱡᱽ ᱪᱮᱱᱮᱞ ᱨᱮ ᱡᱩᱫᱤ ᱴᱤᱯᱟᱹ ᱜᱚᱫ ᱠᱟᱜ ᱯᱮ, ᱛᱟᱦᱚᱞᱮ ᱟᱯᱮ YT studio app ᱨᱮᱫᱚ ᱵᱟᱭ ᱤᱫᱤ ᱯᱮᱭᱟᱭ, ᱛᱚ ᱟᱯᱮ ᱰᱟᱭᱨᱮᱠᱴ ᱤᱭᱩᱴᱩᱵ ᱥᱴᱩᱰᱤᱭᱳ ᱵᱷᱟᱨᱥᱚᱱ ᱮᱯ ᱨᱮ ᱤᱫᱤ ᱯᱮᱭᱟᱭ᱾ ᱛᱚ ᱧᱮᱞ ᱯᱮ, ᱤᱧ ᱱᱚᱰᱮᱧ ᱴᱤᱯᱟᱹ ᱠᱟᱫᱟ, ᱛᱚ ᱮᱵᱟᱨᱮ ᱰᱟᱭᱨᱮᱠᱴ, ᱮᱠᱵᱟᱨᱮ ᱰᱟᱭᱨᱮᱠᱴ ᱤᱭᱩᱴᱩᱵ ᱥᱴᱩᱰᱤᱭᱳ ᱵᱷᱟᱨᱥᱚᱱ ᱨᱮ ᱤᱫᱤ᱾ ᱧᱮᱞ ᱢᱮ, ᱱᱤᱛᱚᱜ ᱱᱚᱝᱠᱟ ᱞᱟᱲᱟᱭᱮᱱᱟ᱾ ᱮᱵᱟᱨ ᱱᱚᱰᱮ ᱱᱚᱝᱠᱟ ᱡᱚᱠᱷᱚᱱ ᱞᱟᱲᱟᱜᱼᱟ ᱥᱮ, ᱮᱵᱟᱨᱮ ᱧᱮᱞ ᱯᱮ, ᱱᱚᱰᱮ ᱪᱮᱫ ᱦᱮᱱᱟᱜᱼᱟ ᱥᱮ, ᱚᱱᱮ ᱪᱮᱱᱮᱞ ᱰᱮᱥᱵᱳᱨᱰ, ᱚᱱᱮ ᱪᱮᱱᱮᱞ ᱰᱮᱥᱵᱳᱨᱰ ᱡᱩᱢ ᱤᱭᱟᱹᱱ, ᱚᱱᱮ ᱪᱮᱱᱮᱞ ᱰᱮᱥᱵᱳᱨᱰ, ᱚᱱᱟ ᱪᱮᱱᱮᱞ ᱰᱮᱥᱵᱳᱨᱰ ᱨᱮ ᱴᱤᱯᱟᱹ ᱜᱚᱫ ᱠᱟᱜ ᱯᱮ᱾ ᱧᱮᱞ ᱯᱮ, ᱢᱟᱲᱟᱝ ᱞᱮᱠᱟ ᱜᱮ ᱦᱮᱡ ᱮᱱᱟ᱾ ᱛᱚ ᱢᱟᱲᱟᱝ ᱞᱮᱠᱟ ᱧᱮᱞ ᱢᱮ, ᱦᱮᱡ ᱮᱱᱟ᱾ ᱛᱚ ᱧᱮᱞ ᱯᱮ, ᱢᱟᱲᱟᱝ ᱞᱮᱠᱟ ᱦᱮᱡ ᱮᱱᱟ᱾ ᱮᱵᱟᱨᱮ ᱱᱚᱰᱮ ᱠᱷᱚᱱᱟᱜ ᱜᱮ ᱵᱷᱤᱰᱤᱭᱳ ᱡᱮᱨᱚᱠᱚᱢ ᱟᱯᱞᱳᱰ ᱠᱟᱜ ᱟᱢ, ᱱᱚᱝᱠᱟ ᱠᱟᱛᱮ ᱜᱮᱢ ᱟᱯᱞᱳᱰ ᱫᱟᱲᱮᱭᱟᱜᱼᱟ, ᱱᱚᱝᱠᱟ ᱠᱟᱛᱮᱢ ᱞᱟᱲᱟ ᱫᱟᱲᱮᱭᱟᱜᱼᱟ᱾ ᱱᱚᱣᱟ ᱨᱮᱱᱟᱜ ᱟᱨ ᱢᱤᱫᱴᱮᱱ ᱛᱟᱹᱨᱤᱠᱟ ᱢᱮᱱᱟᱜᱼᱟ᱾ ᱛᱚ ᱟᱨ ᱢᱤᱫᱴᱮᱱ ᱛᱟᱹᱨᱤᱠᱟ ᱦᱚᱸᱧ ᱫᱮᱠᱷᱟᱣ ᱟᱯᱮ ᱠᱟᱱᱟ᱾ ᱧᱮᱞ ᱯᱮ, ᱤᱧ ᱡᱟᱥᱴ ᱵᱮᱠ ᱤᱭᱟᱹᱱ, ᱱᱚᱝᱠᱟ ᱦᱤᱡᱩᱜ ᱟᱯᱮ᱾ ᱮᱵᱟᱨᱮ ᱤᱭᱩᱴᱩᱵ ᱥᱴᱩᱰᱤᱭᱳ ᱢᱮᱱᱟᱜᱼᱟ ᱥᱮ, ᱚᱱᱟ ᱤᱭᱩᱴᱩᱵ ᱥᱴᱩᱰᱤᱭᱳ ᱨᱮ ᱚᱱᱠᱟ ᱠᱞᱤᱠ ᱠᱟᱛᱮ ᱴᱤᱯᱟᱹ ᱫᱚᱦᱚᱭᱟᱯᱮ᱾ ᱴᱤᱯᱟᱹ ᱫᱚᱦᱚ ᱞᱮᱠᱷᱟᱱ open in a tab in Chrome, ᱚᱱᱠᱟ ᱱᱟᱣᱟ ᱜᱮ ᱢᱤᱫᱴᱮᱱ ᱞᱟᱲᱟᱜᱼᱟ, ᱴᱷᱤᱠ ᱜᱮᱭᱟ᱾ ᱱᱚᱝᱠᱟ ᱱᱚᱰᱮ ᱴᱤᱯᱟᱹ ᱞᱮᱠᱷᱟᱱ ᱜᱮ ᱵᱮᱥ ᱱᱚᱝᱠᱟ ᱦᱮᱡ ᱮᱱᱟ᱾ ᱢᱤᱫᱴᱮᱱ ᱠᱚ ᱡᱟᱦᱟᱸ ᱠᱚᱯᱤ ᱠᱮᱫᱟ ᱯᱮ, ᱠᱚᱯᱤ ᱠᱟᱛᱮ ᱧᱮᱞ ᱯᱮ, ᱞᱟᱛᱟᱨ ᱨᱮ ᱧᱮᱞ ᱧᱟᱢ ᱯᱮ, ᱞᱟᱛᱟᱨ ᱨᱮ ᱤᱭᱩᱴᱩᱵ ᱦᱮᱱᱟᱜᱼᱟ ᱥᱮ, ᱱᱚᱣᱟ ᱤᱭᱩᱴᱩᱵ ᱨᱮ ᱴᱤᱯᱟᱹᱭᱟᱯᱮ᱾ ᱴᱤᱯᱟᱹ ᱞᱮᱠᱷᱟᱱ ᱜᱮ ᱦᱟᱸᱰᱮ ᱤᱫᱤ ᱯᱮᱭᱟ, ᱴᱷᱤᱠ ᱜᱮᱭᱟ᱾ ᱚᱱᱮ ᱚᱱᱠᱟ ᱞᱟᱲᱟᱜᱼᱟ᱾ ᱛᱚ ᱟᱯᱮ ᱤᱱᱠᱟᱹ ᱠᱟᱛᱮ ᱟᱯᱮ ᱞᱟᱲᱟ ᱫᱟᱲᱮᱭᱟᱜᱼᱟ ᱯᱮ᱾ ᱛᱚ ᱛᱮᱦᱮᱧᱟᱜ ᱵᱷᱤᱰᱤᱭᱳ ᱫᱚ ᱟᱯᱮ ᱵᱩᱡᱽ ᱫᱟᱲᱮ ᱠᱟᱫᱟ ᱯᱮ, ᱤᱱᱠᱟᱹ ᱵᱷᱟᱵᱛᱮ ᱞᱟᱲᱟ ᱫᱟᱲᱮᱭᱟᱜᱼᱟ᱾ ᱯᱷᱨᱮᱱᱰ, ᱤᱧ ᱨᱮᱱ ᱜᱟᱛᱮ ᱠᱚ ᱡᱟᱦᱟᱸᱭ ᱱᱤᱛᱚᱜ ᱫᱷᱟᱹᱵᱤᱡ ᱱᱤᱭᱟᱹ ᱵᱷᱤᱰᱤᱭᱳ ᱧᱮᱞ ᱠᱟᱫᱟ ᱯᱮ, ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ, ᱱᱤᱭᱟᱹ ᱵᱷᱤᱰᱤᱭᱳ ᱡᱟᱦᱟᱸᱭ ᱯᱷᱩᱞ ᱣᱟᱪ ᱠᱟᱫᱟ ᱯᱮ, ᱠᱚᱱᱴᱤᱱᱤᱭᱩ ᱣᱟᱪ ᱠᱟᱫᱟ ᱯᱮ, ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ᱾ ᱡᱩᱫᱤ ᱵᱷᱤᱰᱤᱭᱳ ᱠᱩᱥᱤ ᱠᱟᱜ ᱛᱟᱦᱮᱱᱟ ᱯᱮ, ᱢᱤᱫᱴᱮᱱ ᱞᱟᱭᱤᱠ, ᱢᱟᱱᱮ ᱞᱟᱭᱤᱠ ᱢᱟᱨᱟ ᱠᱟᱜ ᱛᱟᱦᱮᱱᱟ ᱯᱮ, ᱟᱨ ᱪᱮᱱᱮᱞ ᱡᱩᱫᱤ ᱱᱟᱣᱟ ᱜᱮ ᱦᱮᱡ ᱟᱠᱟᱱᱟ ᱯᱮ, ᱛᱟᱦᱚᱞᱮ ᱞᱟᱛᱟᱨ ᱨᱮ ᱥᱟᱵᱥᱠᱨᱟᱭᱤᱵ ᱵᱟᱴᱚᱱ ᱡᱳᱨ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱛᱚ ᱱᱚᱣᱟ ᱱᱮᱠᱥᱴ ᱵᱷᱤᱰᱤᱭᱳ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ᱾